ᱦᱟᱱᱟ ᱤᱭᱟᱹᱢ ᱡᱚᱢ ᱠᱟᱱᱟ᱾ ᱪᱟ, ᱵᱮᱨᱮᱞ ᱤᱭᱟᱹ ᱪᱟ, ᱜᱚᱴᱟ ᱜᱮ ᱪᱟ ᱛᱮ᱾ ᱪᱟ ᱵᱩᱞᱩᱝ ᱮᱢ ᱞᱟᱜᱟᱣᱟ ᱟᱨ ᱡᱚᱢ ᱛᱟᱞᱟᱝ ᱢᱮ᱾ ᱚᱱᱟ ᱨᱮᱭᱟᱜ ᱫᱚ ᱡᱩᱫᱟᱹ ᱜᱮ ᱛᱟᱞᱟᱝ᱾ ᱟᱪᱪᱷᱟ, ᱟᱹᱰᱤ ᱟᱭᱢᱟ ᱥᱟᱨᱦᱟᱣ ᱟᱵᱚᱨᱮᱱ ᱨᱟᱯᱷᱟᱭᱮᱞ ᱢᱩᱨᱢᱩ᱾ আমার মনে হয় একটা নতুন দিক আমাদের সামনে উন্মোচন করলেন। আমরা জানি যে আমাদের ভেষজ ঔষধ খুবই, কি বলবো, একটা গুরুত্বপূর্ণ ভূমিকা বিশেষ করে আদিবাসীদের মধ্যে কাজ করে, যেহেতু ওরা জঙ্গলে এবং পাহাড়ে বাস করে। সেই জ্ঞান আমরা কিন্তু আজকাল আস্তে আস্তে হারিয়ে ফেলছি। আর উনি সেটা আজকে সেই দিকটা দেখালেন, বুঝালেন, এমন কিছু রোগ, এবং উনি সবচেয়ে বড় জিনিস হচ্ছে উনি সেটাকে ব্যবহার করছেন। ওনার কাছে লোক আসছে এবং ᱛᱤᱱᱟᱹᱜ ᱵᱚᱪᱷᱚᱨ ᱫᱷᱚᱨᱮᱢ ᱤᱭᱟᱹ ᱵᱮᱵᱚᱦᱟᱨ ᱫᱟ? ᱤᱧᱟᱹᱜ ᱫᱚ ᱦᱩᱭᱩᱜ ᱠᱟᱱᱟ 20 ᱵᱚᱪᱷᱚᱨ, ᱟᱨ ᱟᱞᱮ ᱫᱚ ᱵᱚᱝᱥᱚ ᱯᱚᱨᱚᱥᱯᱚᱨᱟᱭ ᱱᱚᱣᱟ ᱫᱚ ᱦᱤᱡᱩᱜ ᱠᱟᱱᱟ᱾ আচ্ছা। আপনি 20 বছর? হ্যাঁ। উনি 20 বছর ওষুধ দিচ্ছেন এবং এটা ওনার বংশ পরম্পরায়, মানে ওনার বাবা, দাদু, ঠাকুরদা থেকে এই জিনিসটা ওনারা করে আসছেন। সুতরাং সেই পরম্পরাটা আছে। ᱟᱭᱢᱟ ᱥᱟᱨᱦᱟᱣ, ᱛᱮᱦᱮᱧ ᱟᱢᱮᱢ ᱦᱮᱡ ᱮᱱᱟ ᱟᱨ ᱱᱚᱣᱟ ᱠᱚ ᱡᱤᱱᱤᱥᱮᱢ ᱞᱟᱹᱭᱟᱫ ᱵᱚᱱᱟ, ᱱᱚᱣᱟ ᱞᱟᱹᱜᱤᱫ ᱟᱭᱢᱟ ᱥᱟᱨᱦᱟᱣ᱾ ᱟᱨ ᱱᱚᱜᱼᱚ ᱱᱚᱣᱟᱴᱟᱜ ᱜᱟᱞᱢᱟᱨᱟᱣ ᱟᱢᱨᱟ ᱡᱟᱹᱨᱤ ᱨᱟᱠᱷᱵᱚ, ᱱᱚᱣᱟ ᱵᱚᱱ ᱫᱚᱦᱚ ᱤᱫᱤᱭᱟ᱾ ᱯᱚᱨᱚᱵᱚᱨᱛᱤᱠᱟᱞᱮ ᱟᱢᱨᱟ ᱮᱴᱟ ᱱᱤᱭᱮ ᱟᱨᱚ ᱵᱤᱥᱛᱟᱨᱤᱛᱚ ᱟᱞᱳᱪᱚᱱᱟ ᱠᱚᱨᱵᱚ᱾ ᱟᱭᱢᱟ ᱥᱟᱨᱦᱟᱣ᱾ ᱱᱤᱛᱚᱜ ᱟᱵᱚᱨᱮᱱ ᱠᱩᱲᱤ ᱠᱚ ᱢᱤᱫᱴᱮᱱ ᱥᱮᱨᱮᱧ ᱛᱤᱸᱜᱩᱜ ᱛᱟᱵᱚᱱ ᱯᱮ᱾ ᱟᱪᱪᱷᱟ, ᱱᱤᱭᱟᱹ ᱞᱟᱦᱟᱨᱮ ᱟᱵᱚ ᱢᱩᱫᱽᱨᱮ ᱥᱚᱦᱚᱨ ᱥᱮᱴᱮᱨ ᱠᱟᱱᱟᱭ ᱫᱮᱵᱩ ᱫᱟ ᱵᱚᱱ ᱵᱟᱲᱟᱭ ᱜᱮ, ᱚᱱᱟ ᱥᱟᱶᱛᱮ ᱢᱮᱱᱟᱭ ᱥᱨᱤᱡᱚᱱ ᱠᱤᱥᱠᱩ, ᱥᱨᱤᱢᱚᱛᱤ, ᱢᱟᱱᱚᱛᱤᱭᱟᱹ ᱟᱵᱚᱨᱮᱱ, ᱩᱱᱤ ᱫᱚ ᱠᱚᱭᱮᱠ ᱯᱩᱠᱩᱨ ᱨᱮᱱ ᱠᱟᱱᱟᱭ᱾ ᱩᱱᱤ ᱫᱚ ᱟᱹᱰᱤ ᱦᱚᱥᱛᱚᱥᱤᱞᱯᱚ ᱨᱮᱱ ᱥᱤᱞᱯᱤ ᱠᱟᱱᱟᱭ᱾ ᱩᱱᱤ ᱦᱚᱸ ᱟᱹᱰᱤ ᱟᱭᱢᱟᱭ ᱠᱟᱹᱢᱤᱭᱮᱫᱟ᱾ ᱩᱱᱤ ᱛᱷᱚᱲᱟ ᱵᱤᱞᱚᱢ ᱧᱚᱜ ᱛᱮᱠᱤᱱ ᱦᱮᱡ ᱮᱱᱟ᱾ ᱟᱫᱚ ᱟᱢ ᱦᱚᱸ ᱱᱚᱰᱮᱧ ᱱᱮᱣᱛᱟᱭᱮᱫ ᱢᱮᱭᱟ ᱫᱤᱫᱤ, ᱟᱢ ᱚᱸᱰᱮ ᱦᱤᱡᱩᱜ ᱢᱮ᱾ ᱱᱤᱛ ᱟᱵᱚ ᱵᱚᱱ ᱵᱟᱲᱟᱭᱟ, ᱱᱩᱭ ᱨᱟᱱ ᱢᱩᱨᱜᱟᱹᱱ ᱡᱟᱦᱟᱸ ᱱᱤᱛᱮ ᱞᱟᱹᱭᱟᱫ ᱵᱚᱱᱟ, ᱱᱚᱣᱟ ᱤᱫᱤ ᱠᱟᱛᱮ ᱱᱩᱭ ᱚᱠᱟᱨᱮᱭ ᱪᱮᱫ ᱟᱠᱟᱫᱟ ᱥᱮ ᱚᱠᱟ ᱛᱤᱱᱟᱹᱜ ᱜᱟᱱ ᱨᱩᱜᱤ ᱠᱚ ᱱᱚᱝᱠᱟ ᱵᱮᱥ ᱵᱟᱲᱟ ᱟᱠᱟᱫ ᱠᱚᱣᱟᱭ, ᱱᱚᱝᱠᱟᱱ ᱜᱟᱹᱠᱷᱩᱲᱤᱭᱟᱹ ᱡᱟᱦᱟᱸᱭ ᱫᱚᱵᱚᱱ ᱧᱮᱞᱮ ᱠᱟᱱᱟ ᱱᱤᱛᱚᱜ᱾ ᱫᱤᱫᱤ ᱦᱮᱡ ᱠᱟᱱᱟ ᱠᱚᱭ ᱯᱩᱠᱩᱨ ᱠᱷᱚᱱᱟᱜ, ᱩᱱᱤᱭᱟᱜ ᱠᱟᱛᱷᱟ ᱵᱚᱱ ᱟᱸᱡᱚᱢᱟ ᱢᱤᱫᱴᱮᱱ ᱥᱮᱨᱮᱧ ᱟᱸᱡᱚᱢ ᱠᱟᱛᱮ᱾ ᱢᱟ᱾ ᱟᱪᱪᱷᱟ, ᱱᱚᱜᱼᱚᱭ ᱡᱮ ᱟᱢ ᱨᱮᱦᱮᱫ ᱨᱟᱱ ᱤᱫᱤ ᱠᱟᱛᱮᱢ ᱞᱟᱹᱭ ᱠᱮᱫᱟ, ᱟᱢ ᱫᱚ ᱱᱚᱣᱟ ᱫᱚ ᱚᱠᱟᱨᱮᱢ ᱥᱮᱬᱟ ᱟᱠᱟᱫᱟ? ᱥᱟᱴᱷᱤᱭᱟ ᱢᱤᱥᱚᱱ᱾ ᱛᱤᱱᱟᱹᱜ ᱵᱚᱪᱷᱚᱨ ᱞᱟᱦᱟᱨᱮᱢ ᱥᱮᱬᱟ ᱟᱠᱟᱫᱟ? ᱢᱚᱴᱟᱢᱩᱴᱤ 10 ᱵᱚᱪᱷᱚᱨ ᱞᱟᱦᱟ᱾ ᱟᱪᱪᱷᱟ, ᱟᱢ ᱱᱚᱣᱟ ᱯᱨᱮᱠᱴᱤᱥ ᱫᱚ ᱚᱠᱟᱨᱮᱢ ᱯᱨᱮᱠᱴᱤᱥᱮᱫ ᱠᱟᱱᱟ? ᱯᱨᱮᱠᱴᱤᱥ ᱫᱚ ᱨᱟᱢᱯᱩᱨᱦᱟᱴ ᱥᱮ ᱵᱤᱵᱷᱤᱱᱱᱚ ᱡᱟᱭᱜᱟ ᱨᱮ ᱪᱮᱢᱵᱟᱨ ᱞᱮᱠᱟᱛᱤᱧ ᱯᱨᱮᱠᱴᱤᱥᱮᱫ ᱠᱟᱱ ᱛᱟᱦᱮᱸᱜᱼᱟ᱾ ᱛᱮᱦᱮᱧ ᱡᱮ ᱱᱚᱜᱼᱚᱭ ᱟᱹᱰᱤ ᱠᱷᱟᱴᱚ ᱢᱟᱪᱷᱟᱛᱮ ᱡᱟ ᱩᱰᱤᱡ ᱞᱟᱹᱭ ᱠᱮᱫ ᱛᱟᱵᱚᱱ, ᱟᱹᱰᱤ ᱟᱭᱢᱟ ᱜᱟᱹᱦᱤᱨᱮᱢ ᱞᱟᱹᱭ ᱠᱮᱫ ᱛᱟᱵᱚᱱᱟ᱾ ᱱᱚᱝᱠᱟ ᱟᱢ ᱠᱚ ᱥᱮᱸᱫᱽᱨᱟ ᱞᱮᱢᱠᱷᱟᱱ ᱟᱢ ᱚᱠᱟᱨᱮ ᱠᱚ ᱪᱟᱞᱟᱣ ᱞᱮᱱᱠᱷᱟᱱ ᱠᱚ ᱧᱟᱢ ᱢᱮᱭᱟ? ᱵᱳᱞᱯᱩᱨ ᱯᱨᱟᱱᱛᱤᱠ ᱵᱚᱱᱰᱟᱸᱜᱟ᱾ ᱟᱪᱪᱷᱟ, ᱟᱢᱟᱜ ᱢᱳᱵᱟᱭᱤᱞ ᱱᱟᱢᱵᱟᱨ? 9733906882᱾ ᱟᱨ ᱱᱤᱛ ᱫᱚ ᱟᱢ ᱫᱚ ᱵᱚᱱᱰᱟᱸᱜᱟ ᱨᱮᱢ ᱛᱟᱦᱮᱱ ᱠᱟᱱᱟ? ᱦᱮᱸ, ᱵᱚᱱᱰᱟᱸᱜᱟ᱾ ᱟᱹᱰᱤ ᱟᱹᱰᱤ ᱥᱟᱨᱦᱟᱣ, ᱥᱟᱨ ᱥᱟᱹᱜᱩᱱ ᱴᱤᱵᱷᱤ ᱯᱟᱦᱴᱟ ᱠᱷᱚᱱ᱾ ᱫᱟᱨᱟᱭ ᱠᱟᱱ ᱫᱤᱱ ᱨᱮ ᱟᱨᱦᱚᱸ ᱱᱚᱝᱠᱟ ᱜᱮ ᱟᱢ ᱴᱷᱮᱱ ᱠᱷᱚᱱ ᱨᱮᱦᱮᱫ ᱨᱟᱱ ᱤᱫᱤ ᱠᱟᱛᱮ ᱟᱞᱮ ᱞᱮ ᱟᱥᱚᱜᱼᱟ᱾ ᱢᱟ ᱮᱱᱠᱷᱟᱱ ᱡᱚᱦᱟᱨ ᱜᱮ᱾ ᱴᱷᱤᱠ ᱜᱮᱭᱟ᱾ বলছি, আপনার নাম্বারটা আরো বলুন। 973390। ᱱᱤᱛᱚᱜ ᱟᱵᱚ ᱵᱚᱱ ᱧᱟᱢ ᱠᱟᱫᱮᱭᱟ ᱡᱟᱦᱟᱸᱭ ᱫᱚ ᱱᱚᱣᱟ ᱵᱷᱟᱜᱮ ᱠᱟᱹᱢᱤ ᱚᱨᱟᱢ ᱟᱠᱟᱫᱟ᱾ ᱱᱩᱭ ᱴᱷᱮᱱ ᱠᱷᱚᱱ ᱟᱵᱚ ᱵᱚᱱ ᱵᱟᱰᱟᱭᱟ ᱪᱮᱫ ᱞᱮᱠᱟᱛᱮ ᱱᱩᱭᱟᱜ ᱴᱮᱞᱮᱱᱴ ᱠᱚ ᱧᱟᱢ ᱟᱠᱟᱫᱟ, ᱛᱤᱱᱟᱹᱜ ᱟᱨ ᱡᱟᱣ ᱥᱮᱨᱢᱟ ᱜᱮ ᱪᱮᱫ ᱞᱮᱠᱟ ᱠᱚ ᱦᱩᱭ ᱦᱚᱪᱚᱭᱮᱫᱟ, ᱱᱚᱣᱟ ᱵᱚᱱ ᱵᱟᱰᱟᱭᱟ᱾ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ, ᱡᱚᱦᱟᱨ᱾ ᱱᱚᱜᱼᱚᱭ ᱡᱮ ᱛᱤᱦᱤᱧ ᱨᱟᱱ ᱢᱩᱨᱜᱟᱹᱱ ᱤᱫᱤ ᱠᱟᱛᱮ ᱟᱯᱮ ᱱᱚᱰᱮ ᱠᱟᱹᱢᱤ ᱦᱚᱨᱟ ᱯᱮ ᱪᱟᱞᱟᱣ ᱠᱮᱫ, ᱱᱚᱣᱟ ᱫᱚ ᱪᱮᱫ, ᱛᱤᱱᱟᱹᱜ ᱫᱤᱱ ᱠᱷᱚᱱ ᱠᱩᱠᱢᱩ ᱛᱟᱦᱮᱸ ᱠᱟᱱᱟ? ᱱᱚᱣᱟ ᱫᱚ ᱟᱹᱰᱤ ᱥᱮᱫᱟᱭ ᱠᱷᱚᱱᱟᱜ ᱜᱮ, 2007 ᱨᱮ ᱯᱟᱹᱦᱤᱞ ᱡᱚᱠᱷᱚᱱ ᱱᱚᱣᱟ ᱨᱟᱹᱠᱷᱤ ᱡᱚᱜᱟᱣ ᱵᱟᱠᱷᱚᱞ ᱮᱦᱚᱵ ᱠᱮᱫᱟ, ᱡᱟᱦᱟᱸᱴᱟᱜ ᱢᱤᱭᱩᱡᱤᱭᱟᱢ ᱞᱮ ᱢᱮᱱᱫᱟ, ᱟᱹᱨᱤᱪᱟᱹᱞᱤ ᱨᱟᱹᱠᱷᱤ ᱡᱚᱜᱟᱣ ᱵᱟᱠᱷᱚᱞ᱾ ᱟᱨ ᱩᱱ ᱠᱷᱚᱱᱟᱜ ᱜᱮ ᱱᱚᱣᱟ ᱨᱟᱱ ᱢᱩᱨᱜᱟᱹᱱ ᱨᱮᱭᱟᱜ ᱢᱤᱫᱴᱮᱱ ᱠᱚᱨᱱᱟᱨ ᱢᱮᱱᱟᱜ ᱛᱟᱞᱮᱭᱟ᱾ ᱛᱟᱨ ᱢᱟᱱᱮ ᱱᱚᱰᱮ ᱟᱵᱚᱣᱟᱜ ᱠᱤᱪᱨᱤᱡ ᱠᱷᱟᱹᱸᱰᱩᱣᱟᱹ ᱥᱮ ᱟᱵᱚᱣᱟᱜ ᱦᱚᱨᱚᱜ ᱵᱟᱸᱫᱮ, ᱛᱟᱨᱯᱚᱨ ᱟᱵᱚᱣᱟᱜ ᱥᱤᱠᱟᱹᱨᱤᱭᱟᱹ ᱡᱤᱱᱤᱥ ᱠᱚ, ᱮᱱᱮᱡ ᱥᱮᱨᱮᱧ ᱨᱮᱭᱟᱜ ᱡᱤᱱᱤᱥ ᱠᱚ ᱥᱟᱶ ᱥᱟᱶᱛᱮ ᱨᱟᱱ ᱢᱩᱨᱜᱟᱹᱱ ᱨᱮᱭᱟᱜ ᱡᱤᱱᱤᱥ ᱦᱚᱸ ᱱᱚᱰᱮ ᱞᱮ ᱫᱚᱦᱚ ᱟᱠᱟᱫᱟ᱾ ᱱᱚᱜᱼᱚᱭ ᱛᱮᱦᱮᱧ ᱨᱟᱱ ᱢᱩᱨᱜᱟᱹᱱ ᱤᱫᱤ ᱠᱟᱛᱮ ᱜᱟᱞᱢᱟᱨᱟᱣ, ᱱᱚᱣᱟ ᱞᱟᱦᱟᱨᱮ ᱨᱟᱱ ᱢᱩᱨᱜᱟᱹᱱ ᱤᱫᱤ ᱠᱟᱛᱮ ᱜᱟᱞᱢᱟᱨᱟᱣ ᱦᱩᱭ ᱵᱟᱲᱟ ᱟᱠᱟᱱᱟ ᱥᱮ ᱵᱟᱝ? ᱟᱹᱰᱤ ᱞᱟᱦᱟᱨᱮ ᱦᱩᱭ ᱞᱮᱱᱟ᱾ ᱟᱞᱮᱭᱟᱜ ᱡᱟᱦᱟᱸᱴᱟᱜ ᱟᱹᱫᱤᱵᱟᱹᱥᱤ ᱵᱟᱦᱟ ᱯᱚᱨᱚᱵᱽ ᱦᱩᱭ ᱵᱟᱲᱟᱜ ᱜᱳᱥᱟᱞᱰᱟᱸᱜᱟ ᱨᱮ, ᱚᱸᱰᱮ ᱩᱱ ᱥᱚᱢᱚᱭ ᱦᱚᱸ ᱟᱹᱰᱤ ᱜᱟᱹᱠᱷᱩᱲᱤᱭᱟᱹ ᱨᱟᱱ ᱢᱩᱨᱜᱟᱹᱱ ᱨᱮᱱ ᱢᱟᱦᱟᱥᱚᱭ ᱞᱮ ᱧᱟᱢ ᱞᱮᱫᱮᱭᱟ, ᱨᱟᱢ ᱦᱮᱢᱵᱨᱚᱢ᱾ ᱩᱱᱤ ᱫᱚ ᱨᱟᱢᱱᱚᱜᱚᱨ ᱟᱛᱳ ᱨᱮᱱ ᱠᱟᱱᱟᱭ, ᱤᱞᱟᱢ ᱵᱟᱡᱟᱨ ᱥᱩᱨ ᱨᱮ᱾ ᱛᱚᱵᱮ ᱱᱩᱱᱟᱹᱜ ᱟᱸᱴ ᱰᱤᱴᱮᱞ ᱨᱮ ᱜᱟᱞᱢᱟᱨᱟᱣ ᱫᱚ ᱩᱱ ᱥᱚᱢᱚᱭ ᱫᱚ ᱵᱟᱝ ᱦᱩᱭ ᱞᱮᱱᱟ᱾ ᱱᱚᱝᱠᱟ ᱜᱮ ᱫᱟᱨᱟᱭ ᱠᱟᱱ ᱫᱤᱱ ᱨᱮ ᱟᱨᱦᱚᱸ ᱪᱮᱫ ᱪᱮᱫ ᱠᱩᱠᱢᱩ ᱢᱮᱱᱟᱜ ᱛᱟᱯᱮᱭᱟ? ᱱᱤᱭᱟᱹ ᱠᱩᱠᱢᱩ ᱢᱮᱱᱟᱜᱼᱟ, ᱥᱩᱫᱷᱩ ᱨᱟᱱ ᱨᱮᱦᱮᱫ ᱫᱚᱦᱚ ᱠᱟᱭ ᱫᱚ ᱵᱟᱝ, ᱟᱞᱮ ᱫᱚ ᱫᱟᱨᱮ ᱠᱚ ᱟᱨᱡᱟᱣ ᱞᱮ ᱢᱮᱱᱫᱟ, ᱡᱟᱛᱮ ᱟᱛᱳ ᱨᱮᱱ ᱦᱚᱲ ᱠᱚ ᱨᱚᱦᱚᱭ ᱟᱨ ᱚᱱᱟ ᱠᱚ ᱵᱮᱵᱚᱦᱟᱨ᱾ ᱥᱩᱫᱷᱩ ᱢᱟᱛᱨᱚ ᱢᱤᱭᱩᱡᱤᱭᱟᱢ ᱯᱤᱥ ᱞᱮᱠᱟ ᱫᱚ ᱫᱚᱦᱚ ᱫᱚ ᱵᱟᱞᱮ ᱢᱮᱱᱫᱟ᱾ ᱱᱚᱝᱠᱟ ᱛᱟᱭᱱᱚᱢ ᱫᱟᱨᱟᱢ ᱤᱪᱪᱷᱟ ᱢᱮᱱᱟᱜᱼᱟ, ᱟᱛᱳ ᱦᱚᱲ ᱠᱚ ᱢᱩᱫᱽᱨᱮ ᱱᱚᱣᱟ ᱠᱚ ᱢᱚᱡᱽ ᱛᱮ ᱜᱟᱞᱢᱟᱨᱟᱣ ᱠᱚᱨᱟᱣ ᱱᱩᱭ ᱦᱚᱲ ᱥᱟᱢᱟᱝ ᱨᱮ ᱫᱚᱦᱚ ᱠᱟᱛᱮ᱾ ᱛᱚ, ᱱᱚᱜᱼᱚᱭ ᱨᱮᱦᱮᱫ ᱨᱟᱱ, ᱱᱚᱣᱟ ᱢᱤᱫ ᱵᱟᱨ ᱢᱟᱦᱟ ᱠᱚ ᱨᱚᱦᱚᱭᱟ, ᱢᱮᱱᱠᱷᱟᱱ ᱱᱚᱣᱟ ᱠᱚ ᱪᱮᱫ ᱟᱠᱚ ᱞᱟᱹᱜᱤᱫ ᱛᱮ ᱱᱚᱝᱠᱟᱱ ᱢᱟᱪᱮᱫ ᱫᱚ ᱚᱠᱟ ᱠᱷᱚᱱ ᱯᱮ ᱧᱟᱢ ᱠᱚᱣᱟ? ᱱᱚᱣᱟ ᱫᱚ ᱱᱩᱭ ᱞᱮ ᱧᱟᱢ ᱠᱮᱫᱮ, ᱱᱩᱭ ᱫᱚ ᱢᱤᱫ ᱦᱚᱲᱮ ᱛᱟᱦᱮᱱᱟ, ᱱᱩᱭ ᱥᱟᱶ ᱥᱟᱶᱛᱮ ᱛᱟᱭᱱᱚᱢ ᱫᱟᱨᱟᱢ ᱟᱨᱦᱚᱸ ᱞᱮ ᱧᱟᱢ ᱠᱚᱣᱟ, ᱟᱹᱜᱩ ᱠᱚᱣᱟᱞᱮ ᱵᱟᱨᱦᱮ ᱠᱷᱚᱱᱟᱜ ᱥᱮᱸᱫᱽᱨᱟ ᱠᱟᱛᱮ᱾ ᱢᱟ ᱛᱚᱵᱮ᱾ ᱟᱹᱰᱤ ᱟᱹᱰᱤ ᱥᱟᱨᱦᱟᱣ᱾ ᱟᱢᱟᱜ ᱧᱩᱛᱩᱢ? ᱵᱚᱲᱚ ᱵᱟᱥᱠᱮ᱾ ᱟᱹᱰᱤ ᱟᱹᱰᱤ ᱥᱟᱨᱦᱟᱣ᱾ ᱛᱤᱦᱤᱧ ᱱᱚᱜᱼᱚᱭ ᱵᱚᱱ ᱧᱮᱞ ᱠᱮᱫᱟ ᱵᱤᱥᱱᱩ ᱯᱟᱨᱴᱤ ᱨᱮ ᱡᱟᱦᱟᱸ ᱫᱚ ᱦᱩᱰᱤᱧ ᱢᱟᱪᱷᱟ ᱛᱮᱠᱚ ᱥᱟᱯᱲᱟᱣ ᱞᱮᱫᱟ, ᱢᱩᱪᱟᱹᱫ ᱫᱮᱞᱟ ᱫᱮᱞᱤ ᱧᱮᱞᱮᱫ ᱠᱟᱱᱟ ᱵᱚᱱ᱾ ᱟᱛᱳ ᱨᱮᱱ ᱡᱚᱛᱚ ᱠᱚ ᱥᱮᱴᱮᱨ ᱞᱮᱱᱟ᱾ ᱢᱟ ᱮᱱᱠᱷᱟᱱ ᱛᱤᱦᱤᱧ ᱞᱮᱠᱟ ᱫᱚ ᱡᱚᱦᱟᱨ ᱜᱮ᱾ ᱮᱛᱚ ᱥᱩᱱᱫᱚᱨ ᱜᱟᱱ᱾